ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ UG PG ᱨᱮᱱ ᱥᱴᱩᱰᱮᱱᱴ ᱞᱟᱹᱜᱤᱫ ᱦᱮᱞᱯᱯᱷᱩᱞ ᱠᱟᱱᱟ᱾ ᱟᱨ ᱱᱮᱴ ᱮᱠᱡᱟᱢ ᱞᱟᱹᱜᱤᱫ ᱡᱟᱦᱟᱸᱭ ᱠᱚᱯᱮ ᱯᱨᱤᱯᱮᱭᱟᱨᱚᱜ ᱠᱟᱱ ᱠᱷᱟᱱ, ᱩᱱᱠᱩ ᱞᱟᱹᱜᱤᱫ ᱦᱚᱸ ᱱᱚᱣᱟ ᱵᱷᱤᱰᱤᱭᱳ ᱫᱚ ᱦᱮᱞᱯᱯᱷᱩᱞ ᱜᱮᱭᱟ᱾ ᱛᱚᱵᱮ ᱱᱤᱛᱚᱜ ᱫᱚ ᱟᱫᱚ ᱵᱚ ᱮᱛᱚᱦᱚᱵ ᱞᱮᱜᱮ᱾ ᱯᱩᱭᱞᱩ ᱠᱚᱥᱪᱮᱱ, ᱥᱟᱫᱷᱩ ᱨᱟᱢᱪᱟᱸᱫᱽ ᱟᱜ ᱥᱚᱝᱥᱟᱨ ᱯᱷᱮᱸᱫᱽ ᱜᱟᱭᱟᱱ ᱨᱮ ᱛᱤᱱᱟᱹᱜ ᱪᱚᱨᱤᱛᱨᱚ ᱢᱮᱱᱟᱜᱼᱟ? ᱛᱮᱞᱟ, 52ᱴᱤ ᱪᱚᱨᱤᱛᱨᱚ ᱢᱮᱱᱟᱜᱼᱟ᱾ ᱤᱱᱟᱹ ᱛᱟᱭᱚᱢ, ᱥᱟᱱᱛᱟᱲᱤ ᱯᱟᱹᱨᱥᱤ ᱛᱤᱥ ᱥᱚᱝᱵᱤᱫᱷᱟᱱ ᱨᱮ ᱥᱮᱞᱮᱫ ᱟᱠᱟᱱᱟ? ᱛᱮᱞᱟ, 2003 ᱥᱟᱞ ᱨᱮᱱᱟᱜ 22ᱥᱮ ᱰᱤᱥᱮᱢᱵᱚᱨ ᱦᱤᱞᱳᱜ᱾ ᱤᱱᱟᱹ ᱛᱟᱭᱚᱢ, ᱛᱤᱱᱟᱹᱜ ᱟᱱᱟᱜ ᱥᱚᱝᱵᱤᱫᱷᱟᱱ ᱥᱚᱝᱥᱳᱫᱷᱚᱱ ᱠᱟᱛᱮ ᱥᱟᱱᱛᱟᱲᱤ ᱯᱟᱹᱨᱥᱤ ᱥᱮᱞᱮᱫ ᱟᱠᱟᱱᱟ? ᱛᱮᱞᱟ, 100ᱛᱚᱢᱚ ᱥᱚᱝᱵᱤᱫᱷᱟᱱ ᱥᱚᱝᱥᱳᱫᱷᱚᱱ ᱠᱟᱛᱮ ᱥᱮᱞᱮᱫ ᱟᱠᱟᱱᱟ᱾ ᱤᱱᱟᱹ ᱛᱟᱭᱚᱢ, ᱵᱤᱫᱩ ᱪᱟᱸᱫᱟᱱ ᱜᱟᱭᱟᱱ ᱯᱩᱛᱷᱤ ᱛᱤᱱᱟᱹᱜ ᱥᱟᱞ ᱨᱮ ᱩᱪᱷᱟᱹᱱ ᱞᱮᱱᱟ? ᱛᱮᱞᱟ, 1942 ᱥᱟᱞ ᱨᱮ ᱵᱟᱝᱞᱟ ᱦᱚᱨᱚᱯ ᱛᱮ ᱩᱪᱷᱟᱹᱱ ᱞᱮᱱᱟ᱾ ᱤᱱᱟᱹ ᱛᱟᱭᱚᱢ, ᱦᱤᱦᱤᱲᱤ ᱯᱤᱯᱤᱲᱤ ᱫᱚᱝ ᱥᱮᱨᱮᱧ ᱯᱩᱛᱷᱤ ᱨᱮ ᱛᱤᱱᱟᱹᱜ ᱫᱚᱝ ᱥᱮᱨᱮᱧ ᱢᱮᱱᱟᱜᱼᱟ? ᱛᱮᱞᱟ, 664 ᱜᱚᱴᱟᱝ ᱫᱚᱝ ᱥᱮᱨᱮᱧ ᱢᱮᱱᱟᱜᱼᱟ᱾ ᱤᱱᱟᱹ ᱛᱟᱭᱚᱢ, ᱥᱟᱱᱛᱟᱲᱤ ᱯᱟᱹᱨᱥᱤ ᱟᱨ ᱵᱟᱝᱞᱟ ᱞᱤᱯᱤ ᱛᱮ ᱢᱟᱨᱥᱟᱞ ᱯᱚᱛᱨᱤᱠᱟ ᱨᱮᱱ ᱥᱟᱥᱟᱯᱲᱟᱣᱤᱡ ᱫᱚ ᱚᱠᱚᱭᱮ ᱛᱟᱦᱮᱸ ᱠᱟᱱᱟ? ᱛᱮᱞᱟ, ᱥᱤᱦᱨᱤ ᱢᱩᱨᱢᱩ᱾ ᱤᱱᱟᱹ ᱛᱟᱭᱚᱢ, ᱡᱩᱨᱤ ᱠᱷᱟᱹᱛᱤᱨ ᱜᱟᱭᱟᱱ ᱯᱩᱛᱷᱤ ᱨᱮᱫᱚ ᱚᱠᱚᱭ ᱠᱟᱱᱟᱭ ᱥᱤᱨᱟᱹ ᱠᱷᱮᱞᱳᱰᱤᱭᱟᱹ? ᱛᱮᱞᱟ, ᱪᱟᱸᱫᱟ᱾ ᱤᱱᱟᱹ ᱛᱟᱭᱚᱢ, ᱦᱟᱹᱨᱭᱟᱹᱲ ᱥᱟᱠᱟᱢ ᱯᱟᱛᱷᱟᱢ ᱚᱠᱚᱭ ᱛᱤᱱᱟᱹᱜ ᱥᱟᱞ ᱨᱮᱭ ᱩᱪᱷᱟᱹᱱ ᱞᱮᱫᱟ? ᱛᱮᱞᱟ, 1963 ᱥᱟᱞ ᱨᱮ ᱥᱩᱦᱨᱤᱛ ᱠᱩᱢᱟᱨ ᱵᱷᱳᱣᱢᱤᱠ ᱮ ᱥᱟᱯᱲᱟᱣ ᱞᱮᱫᱟ᱾ ᱤᱱᱟᱹ ᱛᱟᱭᱚᱢ, ᱡᱩᱜᱽ ᱥᱤᱨᱤᱡᱚᱞ ᱚᱠᱚᱭ ᱛᱤᱱᱟᱹᱜ ᱥᱟᱞ ᱨᱮᱭ ᱩᱪᱷᱟᱹᱱ ᱞᱮᱫᱟ? ᱛᱮᱞᱟ, ᱱᱮᱛᱷᱞᱤᱭᱟᱱ ᱢᱩᱨᱢᱩ 1960 ᱥᱟᱞ ᱨᱮᱭ ᱩᱪᱷᱟᱹᱱ ᱞᱮᱫᱟ᱾ ᱤᱱᱟᱹ ᱛᱟᱭᱚᱢ, ᱵᱟᱥᱩᱫᱮᱵ ᱵᱮᱥᱨᱟ ᱚᱞ ᱟᱠᱟᱫ ᱵᱤᱰᱨᱟᱹ ᱚᱱᱚᱬᱦᱮ ᱯᱩᱛᱷᱤ ᱫᱚ ᱪᱮᱫ ᱞᱮᱠᱟᱱ ᱯᱩᱛᱷᱤ ᱠᱟᱱᱟ? ᱛᱮᱞᱟ, ᱱᱟᱜᱟᱢᱤᱭᱟᱹ ᱥᱮ ᱳᱭᱛᱤᱦᱟᱥᱤᱠ ᱯᱩᱛᱷᱤ ᱠᱟᱱᱟ᱾ ᱱᱚᱰᱮ ᱜᱮ ᱢᱩᱪᱟᱹᱫ ᱮᱱᱟ᱾ ᱟᱨ ᱱᱚᱣᱟ ᱵᱷᱤᱰᱤᱭᱳ ᱯᱳᱭᱞᱳ ᱯᱮ ᱧᱮᱞᱮᱫ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱫᱚ ᱞᱟᱭᱤᱠ ᱛᱟᱵᱚᱱ ᱯᱮ᱾ ᱟᱨᱦᱚᱸ ᱱᱚᱝᱠᱟᱱ ᱵᱷᱤᱰᱤᱭᱳ ᱞᱟᱦᱟᱨᱮ ᱧᱟᱢ ᱞᱟᱹᱜᱤᱫ ᱵᱮᱞ ᱟᱭᱠᱚᱱ ᱴᱤᱯᱟᱹᱣ ᱠᱟᱛᱮ ᱚᱞ ᱚᱯᱥᱚᱱ ᱫᱚ ᱥᱤᱞᱮᱠᱴ ᱛᱟᱵᱚᱱ ᱯᱮ᱾